ᱚᱸᱰᱮ ᱜᱮ ᱜᱳᱰᱰᱟ ᱠᱷᱚᱡ ᱠᱚ ᱟᱹᱜᱩ ᱠᱮᱫᱟ ᱠᱟᱹᱭᱛᱤ ᱪᱚᱨᱪᱟ ᱚᱞ ᱟᱠᱟᱱ ᱜᱳᱰᱰᱟ ᱠᱷᱚᱡ᱾ ᱟᱨ ᱠᱚ ᱚᱱᱟᱧ ᱯᱟᱲᱦᱟᱣ ᱠᱮᱫᱟ, ᱤᱧᱟᱹᱜ ᱢᱚᱱᱮ ᱨᱮ ᱚᱸᱰᱮ ᱱᱚᱣᱟ ᱡᱤᱱᱤᱥ ᱟᱨ ᱱᱚᱣᱟ ᱠᱚ ᱠᱚ ᱚᱞ ᱞᱮᱫᱟ, ᱠᱷᱮᱨᱣᱟᱲ ᱠᱚ ᱚᱞ ᱛᱟᱦᱮᱸ ᱠᱟᱱᱟ᱾ ᱟᱫᱚ ᱱᱚᱜᱼᱚ ᱱᱚᱝᱠᱟ ᱚᱱᱟ ᱠᱟᱹᱭᱛᱤ ᱦᱚᱧ ᱯᱟᱲᱦᱟᱣ ᱠᱮᱫᱟ᱾ ᱵᱟᱱᱟᱢ ᱵᱟᱱᱟᱢ ᱛᱮ ᱯᱟᱨᱪᱟ ᱠᱚ ᱟᱹᱜᱩᱣᱟᱫᱤᱧᱟ, ᱠᱳᱨᱴ ᱨᱮ ᱛᱟᱦᱮᱸ ᱠᱟᱱ ᱛᱟᱠᱚᱣᱟ, ᱚᱱᱟ ᱤᱭᱟᱹ ᱠᱮᱥ ᱛᱟᱦᱮᱸ ᱠᱟᱱᱟ, ᱚᱱᱟ ᱠᱷᱟᱹᱛᱤᱨ ᱛᱮ᱾ ᱟᱫᱚ ᱱᱚᱝᱠᱟ ᱞᱮᱠᱟᱛᱮ 1855 ᱨᱮᱭᱟᱜ ᱡᱟᱦᱟᱸᱴᱟᱜ 30 ᱡᱩᱱ ᱮᱦᱚᱵ ᱞᱮᱱ, ᱮᱱ ᱦᱤᱞᱳᱜ ᱠᱷᱚᱱ ᱨᱮᱭᱟᱜ ᱠᱟᱛᱷᱟᱧ ᱫᱤᱥᱟᱹ ᱠᱮᱫ ᱛᱮ, ᱟᱫᱚ ᱤᱧ ᱦᱚᱸ ᱱᱚᱝᱠᱟ ᱤᱧᱟᱹᱜ ᱠᱟᱹᱢᱤ ᱠᱚ ᱞᱟᱦᱟ ᱥᱮᱫ ᱤᱧ ᱠᱟᱹᱢᱤ ᱦᱚᱨᱟ ᱠᱚᱧ ᱞᱟᱦᱟ ᱤᱫᱤ ᱠᱮᱫ ᱛᱤᱧᱟᱹ᱾ ᱱᱤᱛᱚᱜ ᱦᱚᱸ ᱱᱤᱛ ᱟᱹᱰᱤ ᱜᱟᱱ ᱯᱮᱯᱟᱨ ᱯᱚᱛᱨᱤᱠᱟ ᱨᱮᱱ ᱥᱚᱢᱯᱟᱫᱚᱠ ᱦᱚᱸ ᱠᱟᱹᱱᱟᱹᱧ ᱟᱨ ᱥᱮ ᱚᱱᱚᱞᱤᱭᱟᱹ ᱦᱚᱸ ᱠᱟᱹᱱᱟᱹᱧ᱾ ᱟᱫᱚ ᱱᱚᱝᱠᱟ ᱞᱮᱠᱟᱛᱮ ᱢᱮᱱᱠᱷᱟᱱ ᱮᱱᱦᱚᱸ ᱟᱠᱟᱫᱮᱢᱤ ᱡᱟᱦᱟᱸᱴᱟᱜ ᱠᱚ ᱢᱮᱛᱟᱜ ᱠᱟᱱᱟ, ᱵᱟᱭ ᱞᱟᱦᱟ ᱫᱟᱲᱮᱭᱟᱜ᱾ ᱟᱫᱚ ᱚᱱᱟ ᱤᱭᱟᱹ ᱛᱮᱜᱮ ᱱᱚᱝᱠᱟᱱᱟᱜ ᱚᱞᱚᱜ ᱞᱟᱹᱜᱤᱫ ᱤᱧ ᱱᱮᱣᱛᱟᱭᱮᱱᱟ᱾ ᱪᱮᱫ ᱚᱞ ᱛᱟᱵᱚᱱᱟ ᱛᱮᱦᱮᱧ? ᱪᱮᱫ ᱦᱩᱭᱩᱜ ᱠᱟᱱᱟ, ᱪᱮᱫ ᱵᱟᱝ ᱦᱩᱭᱩᱜ ᱠᱟᱱᱟ ᱱᱟᱦᱟᱜ᱾ ᱟᱫᱚ ᱱᱚᱣᱟ ᱫᱚ ᱛᱟᱭᱱᱚᱢ ᱫᱟᱨᱟᱢ ᱨᱮᱭᱟᱜ ᱠᱟᱛᱷᱟ ᱠᱟᱱᱟ᱾ ᱤᱧᱟᱹᱜ ᱦᱩᱫᱤᱥ ᱠᱟᱱᱟ, 2025 ᱨᱮ ᱡᱟᱦᱟᱸᱴᱟᱜ ᱟᱵᱚᱣᱟᱜ 100 ᱥᱮᱨᱢᱟ ᱯᱩᱨᱟᱹᱜ ᱠᱟᱱᱟ ᱜᱩᱨᱩ ᱜᱚᱢᱠᱮᱭᱟᱜ, ᱮᱱᱛᱮ 1925 ᱠᱷᱚᱱ ᱱᱚᱣᱟᱭ ᱮᱦᱚᱵ ᱞᱮᱫ, ᱟᱫᱚ ᱚᱱᱟ ᱡᱮᱢᱚᱱ ᱥᱟᱠᱥᱮᱥᱯᱷᱩᱞ ᱦᱩᱭᱩᱜ ᱛᱟᱵᱚᱱ, ᱯᱨᱚᱛᱷᱚᱢᱟᱜ ᱵᱷᱟᱥᱟ ᱡᱮᱢᱚᱱ ᱦᱩᱭᱩᱜ ᱡᱷᱟᱲᱠᱷᱚᱸᱰ ᱨᱮᱭᱟᱜ᱾ ᱪᱮᱫ ᱞᱮᱠᱟ ᱱᱤᱛᱚᱜ ᱠᱚ ᱩᱨᱫᱩ ᱨᱮᱭᱟᱜ ᱠᱚ ᱢᱮᱱᱫᱟ, ᱩᱨᱫᱩ ᱫᱚ ᱵᱟᱝ, ᱥᱟᱱᱛᱟᱲᱤ ᱦᱩᱭᱩᱜ᱾ 1935 ᱨᱮ 9 ᱢᱮᱱ ᱠᱚᱢᱤᱴᱤ ᱱᱚᱰᱮ ᱡᱟᱦᱟᱸᱴᱟᱜ ᱠᱚ ᱜᱚᱴᱷᱚᱱ ᱞᱮᱫᱟ, ᱚᱱᱟ ᱨᱮ ᱟᱨᱴᱤᱠᱮᱞ ᱛᱤᱱᱟᱹᱜ ᱪᱚ, ᱚᱱᱟ ᱨᱮᱠᱚ ᱚᱞ ᱠᱟᱫᱟ ᱠᱳᱨᱴ ᱞᱮᱝᱜᱩᱭᱮᱡᱽ ᱥᱟᱱᱛᱟᱲᱤ ᱵᱷᱟᱥᱟ ᱦᱩᱭᱩᱜ ᱡᱟᱹᱨᱩᱲ᱾ ᱦᱮᱸ, ᱟᱨ ᱱᱚᱝᱠᱟ ᱞᱮᱠᱟᱛᱮ ᱤᱱᱴᱟᱨᱯᱨᱮᱴᱟᱨ ᱩᱱᱠᱩ ᱫᱚ ᱵᱟᱠᱚ ᱛᱟᱦᱮᱱᱟ᱾ ᱢᱮᱛᱟᱜ ᱢᱮ ᱰᱤᱥᱤ ᱱᱚᱰᱮ ᱫᱚ ᱯᱮᱱᱥᱚᱱᱚᱜ ᱞᱟᱹᱜᱤᱫ ᱠᱚ ᱦᱤᱡᱩᱜᱼᱟ᱾ ᱱᱚᱣᱟ 9 ᱢᱮᱱ ᱠᱚᱢᱤᱴᱤ ᱨᱮᱭᱟᱜ ᱨᱤᱯᱳᱨᱴ ᱢᱮᱱᱟᱜᱼᱟ᱾ ᱟᱨ ᱱᱚᱝᱠᱟ ᱞᱮᱠᱟᱛᱮ ᱡᱟᱦᱟᱸᱴᱟᱜ 1935 ᱨᱮᱠᱚ ᱤᱭᱟᱹ ᱞᱮᱫᱟ, 38 ᱨᱮ ᱚᱱᱟ ᱠᱚ ᱡᱚᱲᱟᱣ ᱠᱮᱫᱟ, ᱡᱤᱢᱟᱹ ᱠᱮᱫᱟ ᱠᱚ ᱥᱚᱨᱠᱟᱨ ᱴᱷᱮᱱ᱾ ᱢᱮᱱᱠᱷᱟᱱ 1942 ᱨᱮᱭᱟᱜ ᱵᱷᱟᱨᱚᱛ ᱪᱷᱚᱲᱚ ᱟᱱᱫᱳᱞᱚᱱ ᱨᱮ ᱚᱱᱟ ᱫᱚᱠᱚ ᱢᱤᱫ ᱥᱮᱫ ᱠᱟᱫᱟ᱾ ᱵᱷᱟᱨᱚᱛ ᱨᱮᱭᱟᱜ ᱥᱚᱝᱵᱤᱫᱷᱟᱱ ᱛᱤᱨᱞᱟᱹ ᱠᱚ ᱵᱮᱱᱟᱣ ᱠᱮᱫᱟ, ᱚᱱᱟ ᱥᱤᱰᱩᱞ 5 ᱨᱮ ᱥᱟᱱᱛᱟᱲ ᱯᱟᱨᱜᱟᱱᱟ ᱠᱚ ᱫᱚᱦᱚ ᱠᱟᱫᱟ᱾ ᱟᱫᱚ ᱱᱚᱜᱼᱚ ᱱᱚᱝᱠᱟ ᱞᱮᱠᱟᱛᱮ ᱟᱵᱚ ᱫᱚᱵᱚ ᱚᱪᱚᱜ ᱤᱫᱤ ᱠᱟᱱᱟ, ᱵᱟᱹᱭ ᱵᱟᱹᱭ ᱛᱮᱠᱚ ᱚᱪᱚᱜ ᱤᱫᱤ ᱠᱮᱫ ᱵᱚᱱᱟ᱾ 1952 ᱨᱮ ᱡᱟᱦᱟᱸᱴᱟᱜ ᱠᱚ ᱮᱢᱮᱞᱮ ᱠᱚ ᱵᱮᱱᱟᱣ ᱛᱟᱵᱚᱱᱟ, ᱯᱟᱨᱞᱤᱭᱟᱢᱮᱱᱴ ᱛᱮ ᱢᱮᱢᱵᱟᱨ ᱠᱚ ᱪᱟᱞᱟᱣ ᱮᱱᱟ, ᱩᱱᱠᱩ ᱟᱵᱚ ᱵᱟᱠᱚ ᱫᱷᱮᱭᱟᱱᱟᱫ ᱵᱚᱱᱟ᱾ ᱟᱫᱚ ᱱᱚᱝᱠᱟ ᱞᱮᱠᱟᱛᱮ ᱛᱮᱦᱮᱧ ᱡᱟᱦᱟᱸᱴᱟᱜ ᱟᱵᱚ ᱵᱚ ᱢᱮᱱᱮᱫ ᱠᱟᱱ, ᱦᱩᱫᱤᱥᱮᱫ ᱠᱟᱱ, हम अकेले हैं, ᱵᱚᱞᱮ ᱦᱮᱸ, ᱚᱱᱟ ᱫᱚ ᱩᱱᱠᱩ ᱠᱚ ᱚᱱᱠᱟ ᱟᱠᱟᱫ ᱢᱮᱭᱟ, ᱟᱢ ᱫᱚ ᱵᱟᱝ᱾ ᱟᱢᱟᱜ ᱡᱚᱛᱚ ᱢᱮᱱᱟᱜᱼᱟ᱾ ᱥᱟᱱᱛᱟᱲ ᱯᱟᱨᱜᱟᱱᱟ ᱴᱮᱱᱮᱱᱥᱤ ᱮᱠᱴ ᱨᱮ ᱢᱮᱱᱟᱜ ᱛᱮ ᱟᱵᱚ ᱢᱮᱱᱟᱜ ᱵᱚᱱᱟ᱾ ᱚᱠᱟ ᱦᱤᱞᱳᱜ ᱱᱚᱣᱟ ᱠᱚ ᱨᱟᱹᱯᱩᱫ ᱛᱟᱵᱚᱱᱟ, ᱪᱷᱤᱱ ᱪᱷᱟᱹᱛᱨᱚᱜᱼᱟ ᱠᱚ ᱵᱚᱱ᱾ ᱟᱨ ᱱᱚᱝᱠᱟ ᱞᱮᱠᱟ ᱡᱟᱦᱮᱨ ᱜᱟᱲ ᱠᱚ ᱥᱮ ᱱᱚᱰᱮ ᱨᱟᱸᱪᱤ ᱨᱮᱱ ᱦᱚᱸ ᱟᱹᱫᱤᱵᱟᱹᱥᱤ ᱠᱚ ᱞᱟᱜᱟᱭᱮᱫ ᱠᱚᱣᱟ, ᱞᱟᱜᱟᱜ ᱠᱟᱱᱟ ᱠᱚ, ᱚᱪᱚᱜ ᱠᱟᱱᱟ ᱠᱚ᱾ ᱟᱫᱚ ᱱᱤᱱᱟᱹᱜ ᱤᱧ ᱢᱮᱱᱟ, ᱟᱢ ᱯᱷᱮᱰ ᱨᱮᱱ ᱦᱚᱲ ᱟᱢ ᱪᱮᱫ ᱟᱭ ᱢᱮ᱾ ᱟᱫᱚ ᱟᱨ ᱟᱢ ᱯᱷᱮᱰ ᱨᱮᱱ ᱦᱚᱲ ᱡᱩᱫᱤ ᱵᱟᱢ ᱪᱮᱫ ᱟᱭᱟ, ᱮᱸᱰᱮᱠᱷᱟᱡ ᱫᱚ ᱮᱱᱛᱮᱫ ᱡᱮ ᱩᱱᱤ ᱦᱚᱸᱭ ᱵᱟᱹᱲᱤᱡᱚᱜ ᱛᱟᱢᱟᱭ᱾ ᱟᱫᱚ ᱚᱱᱠᱟ ᱞᱮᱠᱟ ᱛᱮᱜᱮ ᱤᱧ ᱯᱷᱮᱰ ᱨᱮᱱ ᱦᱚᱲ ᱠᱚ ᱪᱮᱫ ᱟᱠᱚ ᱞᱟᱹᱜᱤᱫ ᱛᱮ ᱤᱧ ᱯᱨᱚᱛᱷᱚᱢ ᱨᱮ ᱱᱚᱣᱟ ᱛᱮᱧ ᱚᱞ ᱠᱮᱫᱟ, ᱪᱤᱠᱤ ᱥᱟᱸᱫᱟᱥ᱾ ᱟᱫᱚ ᱱᱚᱣᱟ ᱫᱚ ᱚᱞ ᱪᱤᱠᱤ ᱛᱮᱠᱚ ᱡᱮᱢᱚᱱ ᱪᱮᱫ ᱱᱚᱝᱠᱟᱱᱟᱜ᱾ ᱦᱮᱸ, ᱟᱨ ᱤᱱᱟᱹ ᱠᱟᱛᱮ ᱜᱮ ᱤᱧᱟᱹᱜ ᱱᱟᱣᱟᱴᱟᱜ ᱟᱫᱚᱧ ᱮᱦᱚᱵ ᱮᱱᱟ᱾ ᱦᱮᱸ, ᱯᱨᱚᱛᱷᱚᱢ ᱨᱮ ᱱᱚᱣᱟᱴᱟᱜ ᱤᱧ ᱪᱮᱫ ᱟᱫ ᱠᱚᱣᱟ, ᱟᱨ ᱤᱱᱟᱹ ᱠᱟᱛᱮ ᱱᱚᱣᱟᱴᱟᱜ ᱤᱧ ᱚᱞ ᱠᱮᱫᱟ᱾ ᱟᱫᱚ ᱢᱟ ᱯᱟᱲᱦᱟᱣ ᱯᱮ᱾ ᱟᱫᱚ ᱱᱚᱜᱼᱚ ᱱᱚᱝᱠᱟᱱᱟᱜ ᱤᱧᱟᱹᱜ ᱦᱩᱫᱤᱥ ᱥᱮ ᱵᱚᱞᱮ ᱛᱤᱱ ᱫᱷᱟᱹᱵᱤᱡ ᱡᱟᱦᱟᱸᱭ ᱦᱚᱲ ᱦᱚᱨ ᱵᱟᱢ ᱩᱫᱩᱜ ᱟᱭᱟ, ᱪᱮᱫ ᱞᱮᱠᱟ ᱨᱟᱭᱵᱟᱨᱤᱡ ᱜᱮ, ᱩᱱᱠᱩ ᱯᱮᱲᱟ ᱚᱲᱟᱜ ᱛᱤᱱ ᱫᱷᱟᱹᱵᱤᱡ ᱨᱟᱭᱵᱟᱨᱤᱡ ᱵᱟᱭ ᱧᱮᱞ ᱧᱟᱢ, ᱵᱟᱭ ᱧᱮᱞ ᱠᱟᱜᱼᱟ, ᱮᱸᱰᱮᱠᱷᱟᱡ ᱱᱟᱣᱟ ᱯᱮᱲᱟ ᱚᱱᱟ ᱚᱲᱟᱜ ᱫᱚ ᱵᱟᱠᱚ ᱵᱚᱞᱚ ᱫᱟᱲᱮᱭᱟᱜᱼᱟ᱾ ᱟᱫᱚ ᱚᱱᱠᱟ ᱞᱮᱠᱟ ᱜᱮ ᱯᱨᱚᱛᱷᱚᱢ ᱤᱧ ᱱᱚᱣᱟᱧ ᱚᱞ ᱠᱮᱫ ᱛᱟᱵᱚᱱᱟ᱾ ᱟᱨ ᱤᱱᱟᱹ ᱠᱟᱛᱮ ᱜᱮ ᱩᱱᱠᱩ ᱠᱚ ᱥᱟᱢᱟᱝ ᱨᱮ ᱥᱮ ᱟᱯᱮ ᱠᱚ ᱥᱟᱢᱟᱝ ᱨᱮ ᱱᱚᱝᱠᱟᱱ ᱤᱧ ᱥᱚᱫᱚᱨ ᱠᱮᱫ ᱛᱟᱵᱚᱱᱟ᱾ ᱟᱫᱚ ᱤᱧ ᱡᱟᱹᱥᱛᱤ ᱵᱟᱹᱧ ᱨᱚᱲᱟ, ᱤᱧ ᱢᱟ ᱨᱚᱲ ᱠᱷᱟᱡ ᱢᱟᱧ ᱟᱹᱰᱤ ᱩᱛᱟᱹᱨ ᱜᱤᱧ ᱨᱚᱲᱟ, ᱵᱤᱸᱰᱤ ᱠᱷᱚᱡ ᱥᱩᱛᱟᱹᱢ ᱩᱰᱩᱠᱚᱜ ᱞᱮᱠᱟ᱾ ᱟᱫᱚ ᱡᱟᱹᱥᱛᱤ ᱵᱟᱹᱧ ᱨᱚᱲ ᱛᱮ ᱱᱚᱰᱮ ᱜᱮ ᱤᱧᱟᱹᱜ ᱠᱟᱛᱷᱟ ᱫᱚᱧ ᱢᱩᱪᱟᱹᱫ ᱮᱫ ᱠᱟᱱᱟ᱾ ᱡᱚᱛᱚ ᱠᱚ ᱡᱚᱦᱟᱨ᱾